ᱥᱟᱱᱟᱢ ᱠᱚ ᱡᱚᱦᱟᱨ ᱜᱮ᱾ ᱡᱚᱦᱟᱨ᱾ ᱟᱨ ᱛᱮᱦᱮᱧ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱮ ᱦᱚᱲ ᱢᱤᱫᱴᱷᱮᱡ ᱦᱟᱸᱜ ᱞᱮ ᱛᱤᱸᱜᱩ ᱟᱠᱟᱱᱟ᱾ ᱱᱚᱰᱮ ᱦᱟᱸᱜ ᱢᱤᱞᱚᱱ ᱵᱟᱹᱵᱩ ᱛᱤᱠᱤᱱ ᱢᱮᱱᱟᱜ ᱠᱤᱱᱟ, ᱱᱟᱛᱮ ᱨᱮ ᱱᱤᱞᱩ ᱵᱟᱹᱵᱩ ᱛᱤᱠᱤᱱ᱾ ᱛᱚ ᱟᱹᱰᱤ ᱢᱟᱨᱟᱝ ᱮᱴᱠᱮᱴᱚᱬᱮ ᱨᱮ, ᱟᱹᱰᱤ ᱢᱟᱨᱟᱝ ᱢᱟᱱᱮ ᱴᱮᱱᱥᱚᱱ ᱨᱮ ᱢᱮᱱᱟᱜ ᱞᱮᱭᱟ᱾ ᱚᱱᱟ ᱥᱚᱢᱟᱫᱷᱟᱱ ᱟᱯᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱟᱨ ᱱᱚᱰᱮ ᱦᱟᱸᱜ ᱠᱟᱹᱴᱤᱡ ᱱᱤᱞᱩ ᱵᱟᱹᱵᱩ ᱦᱚᱸᱵᱚᱱ ᱠᱩᱞᱤ ᱧᱚᱜ ᱜᱮᱭᱟ᱾ ᱦᱳᱭ, ᱠᱩᱞᱤ ᱧᱚᱜ ᱜᱮᱭᱟ᱾ ᱢᱤᱞᱚᱱ ᱵᱟᱹᱵᱩ ᱦᱚᱸᱵᱚᱱ ᱠᱩᱞᱤ ᱧᱚᱜ ᱜᱮᱭᱟ ᱡᱮ ᱚᱱᱟ ᱨᱮᱱᱟᱜ ᱴᱮᱱᱥᱚᱱ ᱨᱮᱱᱟᱜ ᱥᱚᱢᱟᱫᱷᱟᱱ ᱦᱚᱨ ᱫᱚ ᱪᱮᱫ? ᱟᱪᱪᱷᱟ, ᱰᱟᱺᱜᱩᱣᱟᱹ ᱠᱩᱲᱤ, ᱠᱩᱲᱤ ᱫᱚ ᱵᱟᱝᱟ, ᱦᱚᱸ, ᱠᱩᱲᱤ ᱦᱚᱸ ᱠᱚᱲᱟ ᱦᱚᱸ ᱡᱟᱦᱟᱸᱭ ᱜᱮ, ᱟᱫᱚ ᱠᱚᱲᱟ ᱦᱟᱸᱜ ᱵᱚᱱ ᱛᱤᱸᱜᱩ ᱟᱠᱟᱱᱟ, ᱠᱚᱲᱟ ᱠᱟᱛᱷᱟ ᱵᱚᱱ ᱞᱟᱹᱭ᱾ ᱦᱮᱸ᱾ ᱰᱟᱺᱜᱩᱣᱟᱹ ᱠᱚᱲᱟ ᱡᱟᱹᱥᱛᱤ ᱠᱩᱥᱤ ᱨᱮ ᱢᱮᱱᱟᱜ ᱠᱚᱣᱟ ᱥᱮ ᱵᱟᱯᱞᱟ ᱠᱚᱲᱟ ᱡᱟᱹᱥᱛᱤ ᱠᱩᱥᱤ ᱨᱮ ᱢᱮᱱᱟᱜ ᱠᱚᱣᱟ? ᱢᱟ, ᱞᱟᱹᱭ ᱵᱤᱱ᱾ ᱢᱟ, ᱱᱤᱞᱩ ᱵᱟᱹᱵᱩ, ᱢᱟᱥᱮ ᱰᱟᱺᱜᱩᱣᱟᱹ ᱮᱠᱥᱯᱤᱨᱤᱭᱮᱱᱥ ᱪᱮᱫ ᱮ ᱞᱟᱹᱭᱮᱫ ᱛᱟᱢᱟ? ᱰᱟᱺᱜᱩᱣᱟᱹ? ᱦᱳᱭ᱾ ᱤᱧ ᱵᱟᱰᱟᱭᱟ, ᱵᱟᱱᱟ ᱦᱚᱲ ᱜᱮ ᱠᱩᱥᱤ ᱨᱮ ᱢᱮᱱᱟᱜ ᱠᱚᱣᱟ᱾ ᱵᱟᱱᱟ ᱦᱚᱲ? ᱵᱟᱝᱟ, ᱤᱧᱤᱧ ᱞᱟᱹᱭ, ᱦᱮᱸ᱾ ᱵᱟᱯᱞᱟ ᱠᱚᱲᱟ ᱜᱮ ᱨᱟᱹᱥᱠᱟᱹ ᱨᱮᱫᱚ ᱠᱚ ᱛᱟᱦᱮᱱ᱾ ᱵᱟᱯᱞᱟ ᱠᱚᱲᱟ? ᱦᱮᱸ᱾ ᱪᱤᱠᱟᱹᱛᱮ ᱢᱟᱥᱮ? ᱪᱤᱠᱟᱹᱛᱮ? ᱦᱮᱸ᱾ ᱩᱱᱠᱩ ᱢᱟ ᱚᱲᱟᱜ ᱨᱮ ᱞᱚᱞᱚ ᱫᱟᱠᱟ, ᱞᱚᱞᱚ ᱩᱛᱩ ᱠᱚ ᱮᱢᱟᱜ ᱠᱚᱣᱟ ᱠᱚ, ᱦᱮᱸ, ᱡᱚᱢ ᱠᱮᱜᱼᱟ ᱠᱚ, ᱦᱮᱸ᱾ ᱠᱟᱹᱢᱤ ᱪᱷᱩᱵᱤ ᱛᱮ ᱚᱰᱚᱠ ᱮᱱᱟ ᱠᱚ᱾ ᱦᱮᱸ᱾ ᱦᱟᱱᱛᱮ ᱨᱮᱫᱚ ᱚᱠᱚᱭ ᱠᱩᱲᱤ ᱠᱚ ᱥᱟᱞᱟᱜ ᱛᱟᱨᱮ ᱱᱟᱨᱮ ᱨᱚᱯᱚᱲ ᱠᱟᱱᱟᱭ? ᱵᱟᱠᱚ ᱴᱷᱤᱠᱟᱹᱭ᱾ ᱚᱠᱚᱭ ᱴᱷᱤᱠᱟᱹᱭ? ᱦᱳᱭ᱾ ᱢᱟᱱᱮ ᱚᱲᱟᱜ ᱨᱮ ᱢᱤᱫᱴᱟᱝ ᱦᱟᱸᱜ ᱯᱟᱨᱢᱟᱱᱮᱱᱴ ᱢᱮᱱᱟᱭᱟ᱾ ᱦᱮᱸ, ᱩᱱᱤ ᱦᱚᱸ ᱯᱟᱨᱢᱟᱱᱮᱱᱴ᱾ ᱛᱤ ᱨᱮᱜᱮᱢ ᱪᱟᱞᱟᱜᱼᱟ, ᱤᱱ ᱨᱮᱜᱮ ᱫᱟᱠᱟ, ᱤᱱ ᱨᱮᱜᱮ ᱩᱛᱩ᱾ ᱩᱱ ᱨᱮᱜᱮ ᱩᱛᱩ᱾ ᱚᱥᱩᱵᱤᱫᱷᱟ ᱜᱮ ᱵᱟᱹᱱᱩᱜ᱾ ᱪᱚᱸᱫᱟ ᱵᱚᱨᱟᱛ ᱠᱟᱛᱮ ᱛᱟᱦᱮᱸ᱾ ᱪᱚᱸᱫᱟ ᱵᱚᱨᱟᱛ ᱠᱟᱛᱮ᱾ ᱚᱠᱚᱭ ᱞᱟᱹᱭ ᱨᱮᱱᱟᱜ ᱵᱟᱹᱱᱩᱜ᱾ ᱦᱮᱸ᱾ ᱟᱪᱪᱷᱟ, ᱚᱱᱟ ᱦᱚᱸ ᱴᱷᱤᱠ ᱟᱨ ᱠᱟᱛᱷᱟ ᱠᱟᱱᱟ᱾ ᱤᱧᱟᱹᱜ ᱫᱚ ᱱᱚᱝᱠᱟ ᱵᱟᱨ ᱦᱚᱲ ᱜᱮ ᱨᱟᱹᱥᱠᱟᱹ ᱨᱮ᱾ ᱟᱢ ᱫᱚ ᱵᱟᱱᱟ ᱦᱚᱲ ᱜᱮ ᱨᱟᱹᱥᱠᱟᱹ᱾ ᱦᱮᱸ, ᱰᱟᱺᱜᱩᱣᱟᱹ ᱠᱚᱲᱟ ᱦᱚᱸ ᱪᱮᱫ ᱴᱮᱱᱥᱚᱱ? ᱦᱮᱸ᱾ ᱤᱱᱠᱚᱢᱮ ᱡᱚᱢᱮ ᱪᱮᱫ ᱴᱮᱱᱥᱚᱱ? ᱚᱲᱟᱜ ᱨᱮᱦᱚᱸ ᱟᱡ ᱵᱟᱹᱦᱩ ᱦᱚᱸ ᱵᱟᱭ ᱮᱢᱟᱭ ᱨᱮᱦᱚᱸ ᱪᱮᱫ ᱦᱚᱸ ᱴᱮᱱᱥᱚᱱ᱾ ᱵᱟᱹᱦᱩ ᱢᱟ ᱵᱟᱹᱱᱩᱜ ᱮᱭᱟ᱾ ᱵᱟᱹᱦᱩ ᱢᱟ ᱵᱟᱹᱱᱩᱜ ᱮᱭᱟ᱾ ᱟᱭᱳ ᱵᱟᱵᱟ ᱢᱮᱱᱟᱜ ᱠᱤᱱᱟ᱾ ᱦᱳᱭ᱾ ᱦᱮᱸ᱾ ᱩᱱᱠᱤᱱ ᱢᱟ ᱡᱟᱹᱥᱛᱤ ᱵᱟᱹᱠᱤᱱ ᱠᱚᱭᱟ᱾ ᱦᱳᱭ, ᱡᱟᱦᱟᱸ ᱛᱤᱱᱟᱹᱜ ᱤᱱᱟᱹ ᱦᱚᱸ ᱡᱩᱫᱤ ᱮᱢ ᱫᱟᱲᱮᱭᱟᱜ ᱠᱤᱱᱟ ᱤᱱᱟᱹ ᱵᱷᱟᱹᱜᱤ ᱠᱟᱛᱷᱟ᱾ ᱟᱨ ᱡᱩᱫᱤ ᱢᱤᱫ ᱫᱷᱟᱣ ᱵᱟᱯᱞᱟᱭᱮᱱᱟ ᱩᱱᱤ ᱜᱮ, ᱚᱱᱟ ᱠᱷᱟᱹᱛᱤᱨ ᱴᱮᱱᱥᱚᱱ ᱧᱚᱜ ᱵᱩᱡᱷᱟᱹᱜᱼᱟ᱾ ᱟᱫᱚ ᱵᱟᱱᱟ ᱦᱚᱲ ᱜᱮ, ᱡᱚᱛᱚ ᱵᱟᱱᱟᱨ ᱜᱮ ᱠᱩᱥᱤ ᱜᱮᱵᱤᱱ ᱞᱟᱹᱭ ᱠᱮᱜᱼᱟ᱾ ᱚᱱᱮ ᱡᱮ ᱢᱤᱫᱴᱟᱝ ᱠᱚ ᱞᱟᱹᱭ ᱫᱚ ᱦᱤᱱᱫᱤ ᱛᱮ, शादी का लड्डू जो खाया वो पछताया, जो नहीं खाया वो भी पछताया। ᱟᱸᱡᱚᱢ ᱵᱟᱲᱟ ᱠᱟᱜᱼᱟ ᱵᱤᱱ ᱥᱮ? ᱦᱮᱸ, ᱟᱸᱡᱚᱢ ᱟᱠᱟᱫ ᱞᱤᱧ᱾ ᱦᱮᱸ? ᱦᱮᱸ᱾ ᱢᱟᱱᱮ ᱫᱚ ᱦᱩᱭᱩᱜ ᱠᱟᱱᱟ ᱰᱟᱺᱜᱩᱣᱟᱹ ᱠᱚᱲᱟ ᱵᱟᱯᱞᱟᱜ ᱵᱟᱠᱷᱨᱟ ᱠᱚ ᱩᱴᱩᱢ ᱩᱴᱩᱵᱚᱜᱼᱟ᱾ ᱛᱤᱥᱤᱧ ᱵᱟᱯᱞᱟᱜᱼᱟ, ᱛᱤᱥᱤᱧ ᱵᱟᱯᱞᱟᱜᱼᱟ᱾ ᱢᱤᱫ ᱫᱷᱟᱣ ᱠᱚ ᱵᱟᱯᱞᱟᱭᱮᱱ ᱯᱚᱨᱮ, ᱪᱮᱫᱟᱜ ᱤᱧ ᱵᱟᱯᱞᱟᱭᱮᱱᱟ? ᱪᱮᱫᱟᱜ ᱤᱧ ᱵᱟᱯᱞᱟᱭᱮᱱᱟ? ᱪᱮᱫᱟᱜ ᱤᱧ ᱵᱟᱯᱞᱟᱭᱮᱱᱟ? ᱚᱱᱛᱮ ᱚᱱᱟ ᱩᱭᱦᱟᱹᱨ ᱠᱟᱛᱮᱫ ᱠᱚ ᱪᱤᱱᱛᱟᱹ ᱨᱮᱠᱚ ᱛᱟᱦᱮᱱᱟ᱾ ᱦᱳᱭ, ᱦᱳᱭ᱾ ᱢᱟᱱᱮ ᱠᱟᱛᱷᱟ ᱫᱚ ᱦᱩᱭᱩᱜ ᱠᱟᱱᱟ, ᱢᱤᱫ ᱥᱮᱱᱟᱜ ᱟᱹᱵᱤᱱ ᱵᱤᱱ ᱞᱟᱹᱭ ᱠᱮᱜᱼᱟ, ᱚᱱᱟ ᱦᱚᱸ ᱴᱷᱤᱠ᱾ ᱦᱮᱸ᱾ ᱤᱧ ᱟᱨ ᱢᱤᱫ ᱥᱮᱱᱟᱜ ᱤᱧ ᱞᱟᱹᱭᱮᱜᱼᱟ᱾ ᱦᱮᱸ᱾ ᱟᱨ ᱢᱤᱫ ᱥᱮᱱ ᱫᱚ ᱦᱟᱸᱜ ᱟᱯᱮ ᱠᱚ ᱞᱟᱹᱭ ᱛᱟᱵᱚᱱ ᱯᱮ᱾ ᱦᱳᱭ, ᱦᱳᱭ, ᱦᱳᱭ᱾ ᱤᱧ ᱚᱠᱟ ᱵᱮᱥ, ᱚᱠᱟ ᱵᱮᱥ, ᱚᱠᱟ ᱠᱷᱟᱨᱟᱯ᱾ ᱤᱧ ᱚᱠᱟ ᱥᱮᱫᱟᱜ ᱤᱧ ᱞᱟᱹᱭᱮᱜᱼᱟ, ᱢᱟᱱᱮ ᱱᱚᱜᱼᱚᱭ ᱡᱮ ᱢᱤᱫᱴᱟᱝ ᱵᱟᱯᱞᱟ ᱛᱟᱭᱚᱢ, ᱢᱟᱱᱮ ᱥᱟᱯᱳᱡᱽ ᱜᱤᱫᱽᱨᱟᱹᱭ ᱦᱩᱭᱱᱟ᱾ ᱦᱩᱭᱱᱟ᱾ ᱜᱤᱫᱽᱨᱟᱹ ᱚᱠᱟ ᱥᱠᱩᱞ ᱨᱮᱢ ᱯᱟᱲᱦᱟᱣ? ᱦᱳᱭ᱾ ᱪᱮᱫ ᱤᱧ ᱚᱞ ᱦᱚᱪᱚᱭᱟ? ᱯᱚᱨᱤᱠᱠᱷᱟ ᱨᱮ ᱢᱮᱴᱨᱤᱠᱚᱜᱼᱟᱭ ᱡᱩᱫᱤ ᱯᱟᱥᱟᱭ ᱥᱮ ᱯᱷᱮᱞᱚᱜᱼᱟᱭ, ᱦᱚᱲ ᱨᱮᱱ ᱠᱚ ᱯᱟᱥᱮᱜᱼᱟ, ᱤᱧᱤᱡ ᱜᱤᱫᱽᱨᱟᱹ ᱪᱮᱫᱟᱜ ᱮ ᱯᱷᱮᱞᱚᱜᱼᱟ? ᱦᱳᱭ᱾ ᱦᱮᱸ ᱥᱮ ᱵᱟᱝ? ᱠᱚᱞᱮᱡᱟᱭ, ᱚᱠᱟᱨᱮ ᱠᱚᱞᱮᱡᱟᱭ? ᱠᱚᱞᱮᱡᱽ ᱛᱟᱭᱚᱢ ᱵᱟᱭ ᱪᱟᱹᱠᱨᱤ ᱞᱮᱠᱷᱟᱱ ᱛᱟᱹᱦᱩ ᱴᱮᱱᱥᱚᱱ᱾ ᱛᱟᱹᱦᱩ ᱴᱮᱱᱥᱚᱱ, ᱦᱳᱭ᱾ ᱵᱟᱭ ᱪᱟᱹᱠᱨᱤ ᱞᱮᱜᱼᱟ, ᱦᱟᱹᱱᱠᱩᱭᱤᱡ ᱢᱟᱭ ᱪᱟᱹᱠᱨᱤ᱾ ᱢᱤᱫ ᱛᱮᱜᱮ ᱠᱤᱱ ᱚᱞᱚᱜ ᱠᱟᱱ ᱢᱤᱫ ᱛᱮᱜᱮ ᱠᱤᱱ ᱚᱞᱚᱜ ᱠᱟᱱ ᱛᱟᱦᱮᱸᱫᱼᱟ᱾ ᱟᱨ ᱡᱩᱫᱤ ᱦᱚᱸ ᱪᱟᱹᱠᱨᱤ ᱵᱟᱹᱠᱨᱤ ᱠᱟᱛᱮ ᱡᱩᱫᱤ ᱵᱟᱯᱞᱟ ᱴᱟᱭᱤᱢ ᱥᱮᱴᱮᱨ ᱮᱱᱟ, ᱟᱡᱛᱮ ᱡᱩᱫᱤ ᱟᱹᱜᱩᱣᱟᱱᱟᱭ ᱛᱟᱹᱦᱩ ᱴᱮᱱᱥᱚᱱ᱾ ᱦᱳᱭ᱾ ᱭᱟ ᱢᱟ ᱮᱴᱟᱜ ᱠᱩᱲᱤ ᱠᱚᱭ ᱟᱹᱜᱩ ᱡᱚᱝᱟᱜ, ᱯᱟᱴᱷᱟᱱ ᱠᱩᱲᱤ ᱠᱚᱭ ᱟᱹᱜᱩ ᱡᱚᱝᱟᱜ ᱠᱷᱟᱱ ᱢᱩᱥᱠᱤᱞ ᱠᱟᱛᱷᱟ᱾ ᱦᱮᱸ? ᱟᱪᱪᱷᱟ, ᱚᱱᱛᱮ ᱛᱮ ᱴᱮᱱᱥᱚᱱ, ᱟᱢᱟᱜ ᱠᱩᱥᱤᱛᱮ ᱡᱩᱫᱤ ᱟᱹᱜᱩᱭ ᱠᱟᱱᱟᱭ, ᱟᱹᱜᱩ ᱠᱮᱫᱮ ᱵᱟᱹᱦᱩ ᱠᱩᱲᱤ, ᱡᱩᱫᱤ ᱟᱢ ᱟᱨᱦᱚᱸᱭ ᱦᱟᱨᱠᱮᱛ ᱥᱟᱥᱮᱛ ᱢᱮ, ᱚᱱᱛᱮ ᱛᱮ ᱴᱮᱱᱥᱚᱱ᱾ ᱚᱱᱛᱮ ᱦᱚᱸ ᱴᱮᱱᱥᱚᱱ ᱜᱮ᱾ ᱵᱟᱯᱞᱟ ᱯᱚᱨᱮᱱᱟᱜ ᱦᱟᱱᱛᱮ ᱟᱹᱰᱤ ᱜᱟᱱ ᱴᱮᱱᱥᱚᱱ ᱤᱧ ᱞᱟᱴᱷᱟ ᱤᱫᱤ ᱠᱮᱜᱼᱟ᱾ ᱦᱳᱭ᱾ ᱰᱟᱺᱜᱩᱣᱟᱹ ᱠᱚᱲᱟ ᱚᱱᱟ ᱫᱚ ᱱᱟᱦᱟᱜ ᱵᱟᱯᱞᱟ ᱯᱚᱨᱮᱭᱟᱜ᱾ ᱟᱪᱪᱷᱟ, ᱵᱟᱯᱞᱟ ᱯᱚᱨᱮ᱾ ᱰᱟᱺᱜᱩᱣᱟᱜ ᱠᱟᱹᱴᱤᱡ᱾ ᱰᱟᱺᱜᱩᱣᱟᱹ ᱠᱚᱲᱟ ᱴᱮᱱᱥᱚᱱ ᱫᱚ ᱦᱩᱭᱩᱜ ᱠᱟᱱᱟ, ᱟᱪᱪᱷᱟ, ᱡᱚᱢᱮᱜᱼᱟᱭ, ᱧᱩᱭᱮᱜᱼᱟᱭ, ᱴᱷᱤᱠ ᱜᱮᱭᱟ᱾ ᱯᱩᱭᱥᱟᱹ ᱡᱩᱫᱤ ᱤᱱᱠᱚᱢ ᱛᱤᱥ ᱵᱚᱱᱫ ᱮᱱ ᱛᱟᱭ, ᱟᱭᱳ ᱵᱟᱵᱟ ᱴᱷᱮᱸᱜᱟ ᱠᱤᱱ ᱥᱟᱵ᱾ ᱠᱷᱟᱹᱞᱤ ᱵᱷᱚᱝ ᱵᱷᱚᱝ ᱮᱢ ᱫᱟᱬᱟᱱ ᱠᱟᱱᱟ᱾ ᱦᱮᱸ᱾ ᱱᱤᱦᱟᱹᱛᱤ, ᱱᱤᱦᱟᱹᱛᱤ᱾ ᱟᱪᱪᱷᱟ, ᱠᱚᱲᱟ ᱠᱚ ᱥᱟᱞᱟᱜ ᱮ ᱧᱟᱯᱟᱢ ᱮᱱᱟ, ᱵᱟᱨᱛᱷᱰᱮ ᱯᱟᱨᱴᱤ ᱧᱩᱛᱩᱢ ᱛᱮ ᱯᱟᱹᱨᱣᱟᱹ ᱠᱚ ᱧᱩᱭ᱾ ᱦᱮᱸ᱾ ᱵᱟᱨᱛᱷᱰᱮ ᱢᱟ ᱠᱷᱟᱹᱞᱤ ᱧᱩᱛᱩᱢ᱾ ᱛᱮᱦᱮᱧ ᱟᱢᱟᱜ ᱵᱟᱨᱛᱷᱰᱮ, ᱜᱟᱯᱟ ᱱᱟᱹᱭᱟᱜ ᱵᱟᱨᱛᱷᱰᱮ, ᱢᱮᱭᱟᱝ ᱱᱟᱹᱭᱟᱜ ᱵᱟᱨᱛᱷᱰᱮ, ᱤᱭᱟ, 15ᱴᱤ ᱡᱚᱴᱟᱣ ᱠᱷᱟᱱ ᱢᱟ ᱢᱟᱥᱚ ᱨᱮ 15 ᱫᱤᱱ ᱢᱟᱯᱮ ᱧᱩ ᱠᱮᱫ᱾ ᱠᱟᱛᱷᱟ ᱢᱟ ᱚᱱᱟ᱾ ᱦᱮᱸ ᱥᱮ ᱵᱟᱝᱟ? ᱦᱮᱸ᱾ ᱟᱨ ᱢᱟᱥᱚ ᱛᱮ ᱟᱨᱦᱚᱸ ᱚᱠᱚᱭᱟᱜ ᱛᱟᱨ ᱥᱮᱴᱮᱨᱚᱜ ᱠᱟᱱᱟ? ᱦᱳᱭ᱾ ᱡᱩᱫᱤ ᱯᱨᱚᱛᱮᱠ ᱢᱟᱥᱚ ᱜᱮ ᱵᱟᱵᱟᱨ ᱦᱚᱲᱟᱜ ᱯᱟᱲᱟᱜᱼᱟ, ᱛᱚᱵᱮ ᱢᱤᱫ ᱪᱟᱸᱫᱳ ᱨᱮ ᱵᱟᱵᱟᱨ ᱫᱷᱟᱣ ᱠᱟᱛᱮ ᱦᱟᱸᱜ ᱵᱤᱱ ᱧᱩᱭᱟ᱾ 12 ᱢᱟᱥ ᱡᱟᱠ ᱯᱮ ᱧᱩ ᱠᱮᱜᱼᱟ᱾ ᱦᱮᱸ ᱥᱮ ᱵᱟᱝᱟ? ᱚᱱᱟ ᱧᱩ ᱥᱮᱱ ᱛᱮ ᱴᱮᱱᱥᱚᱱ᱾ ᱛᱟᱯᱚᱨᱮ ᱦᱟᱸᱰᱮ ᱠᱩᱲᱤ ᱡᱩᱫᱤ ᱪᱚᱨᱚᱠ ᱧᱚᱜ ᱜᱮ ᱠᱩᱲᱤ ᱵᱟᱢ ᱯᱚᱴᱟᱣᱮ ᱠᱟᱱᱟ, ᱦᱳᱭ᱾ ᱭᱟ, ᱡᱚᱴᱟᱣ ᱠᱚ ᱞᱟᱸᱫᱟ ᱟᱢᱟ᱾ ᱦᱮᱸ᱾ ᱚᱸᱰᱮ ᱴᱮᱱᱥᱚᱱ᱾ ᱚᱸᱰᱮ ᱢᱟᱨᱟᱝ ᱴᱮᱱᱥᱚᱱ᱾ ᱦᱮᱸ᱾ ᱭᱟ, ᱚᱠᱟ ᱞᱮᱠᱟᱱᱤᱡ ᱭᱟ ᱟᱢ ᱫᱚ? ᱟᱹᱰᱤ ᱠᱟᱹᱲᱩᱣᱟᱹᱭᱤᱡ ᱮᱢ ᱠᱟᱹᱲᱩᱣᱟᱹᱭᱤᱡ ᱫᱚ, ᱵᱟᱝ? ᱵᱚᱰᱟ ᱵᱤᱧ ᱞᱮᱠᱟᱭ ᱧᱮᱞᱚᱜ ᱠᱟᱱ ᱫᱚ᱾ ᱪᱟᱵᱞᱟ, ᱪᱟᱵᱞᱟ᱾ ᱦᱮᱸ᱾ ᱞᱩᱴᱤ ᱠᱚ ᱥᱩᱠᱨᱤ ᱞᱮᱠᱟ ᱥᱩᱠᱨᱤ ᱞᱮᱠᱟ ᱞᱟᱹᱴᱩᱢ ᱪᱟᱵᱟ ᱟᱠᱟᱱ ᱛᱟᱭᱟ᱾ ᱦᱳᱭ, ᱚᱱᱟ ᱟᱨ ᱡᱩᱫᱤ ᱪᱚᱨᱚᱠ ᱜᱮ ᱯᱚᱴᱟᱣ ᱠᱮᱫᱮᱭᱟ, ᱚᱱᱟ ᱦᱚᱸ ᱴᱮᱱᱥᱚᱱ᱾ ᱦᱮᱸ? ᱪᱚᱨᱚᱠ ᱜᱮ ᱯᱚᱴᱟᱣ ᱛᱮ ᱛᱟᱹᱦᱩ ᱴᱮᱱᱥᱚᱱ᱾ ᱦᱮᱸ᱾ ᱚᱠᱚᱭ ᱡᱩᱫᱤ ᱫᱷᱩᱞᱩᱯ ᱟᱫᱮᱭᱟ, ᱚᱠᱚᱭ ᱥᱟᱞᱟᱜ ᱮ ᱨᱚᱯᱚᱲᱱᱟ, ᱯᱟᱱ ᱫᱚᱠᱟᱱ ᱴᱷᱮᱡ ᱡᱩᱫᱤ ᱪᱟᱞᱟᱣ ᱠᱟᱛᱮ ᱯᱟᱱ ᱜᱮ ᱠᱤᱨᱤᱧᱟᱭ ᱠᱤ ᱜᱩᱯᱪᱩᱯ ᱫᱚᱠᱟᱱ ᱨᱮ ᱜᱩᱯᱪᱩᱯ ᱫᱚ ᱟᱢ ᱢᱟ 10ᱴᱤ ᱡᱚᱢ ᱠᱟᱛᱷᱟ 12ᱴᱤ ᱪᱮᱫᱟᱜ ᱮᱢ ᱡᱚᱢ ᱠᱮᱫᱟ? ᱩᱱᱤ ᱢᱟ 10 ᱴᱟᱠᱟ ᱨᱮᱱᱟᱜ 8ᱴᱤ ᱮᱢ ᱠᱟᱛᱷᱟ, ᱩᱱᱤ ᱪᱮᱫᱟᱜ 10ᱴᱤ ᱮᱢᱟᱜ ᱢᱮᱭᱟ? ᱟᱨ ᱪᱚᱨᱚᱠ ᱠᱩᱲᱤ ᱢᱟ ᱡᱷᱚᱛᱚ ᱜᱮᱠᱚ ᱠᱚᱭᱚᱜ ᱟᱠᱚ᱾ ᱡᱷᱚᱛᱚ ᱠᱚᱭᱚᱜ ᱟᱠᱚ᱾ ᱫᱚᱠᱟᱱ ᱠᱚᱠᱚ ᱪᱟᱞᱟᱜ ᱫᱚ, ᱫᱷᱚᱨᱟ ᱡᱮ ᱚᱠᱟᱨᱮ 5 ᱴᱟᱠᱟ ᱵᱟᱝ ᱦᱩᱭᱩᱜ ᱛᱟᱭᱟ᱾ ᱦᱳᱭ, ᱦᱳᱭ, ᱦᱳᱭ᱾ ᱟᱞᱚᱢ ᱮᱢᱟᱢ, ᱦᱮᱸ? ᱮᱢᱟᱢ, ᱮᱢᱟᱢ᱾ ᱮᱢᱟᱢ, ᱟᱞᱚᱢ ᱮᱢᱟ᱾ ᱦᱳᱭ᱾ ᱟᱨ ᱚᱠᱚᱭ ᱪᱚ ᱵᱮᱠᱟᱨ ᱧᱚᱜ ᱠᱩᱲᱤ ᱠᱷᱟᱱ, ᱵᱟᱝᱟ, ᱮᱢ ᱢᱮ, ᱦᱳᱭ᱾ ᱮᱢ ᱢᱮ, ᱦᱳᱭ᱾ ᱚᱠᱟᱨᱮ 10 ᱴᱟᱠᱟ ᱦᱩᱭ ᱠᱚᱜᱼᱟ, ᱚᱸᱰᱮ 15 ᱴᱟᱠᱟ 15 ᱟᱨᱦᱚᱸ ᱦᱩᱭ ᱠᱚᱜᱼᱟ᱾ ᱦᱳᱭ᱾ ᱥᱟᱹᱨᱤ ᱵᱟᱲᱟᱭ᱾ ᱚᱱᱟ ᱤᱫᱤ ᱠᱟᱛᱮ ᱴᱮᱱᱥᱚᱱ ᱠᱚ ᱵᱩᱡᱷᱟᱹᱣᱟ ᱥᱮ ᱵᱟᱝ? ᱟᱹᱰᱤ ᱡᱷᱚᱛᱚ ᱠᱷᱚᱱ ᱢᱟᱨᱟᱝ ᱴᱮᱱᱥᱚᱱ᱾ ᱴᱮᱱᱥᱚᱱ ᱫᱚ ᱦᱳᱭ, ᱟᱨ ᱚᱠᱟ ᱥᱮᱱ ᱪᱟᱞᱟᱣ ᱮᱱᱟ, ᱭᱟ, ᱩᱱᱤ ᱚᱱᱛᱮ ᱪᱟᱞᱟᱣ ᱮᱱᱟ, ᱚᱠᱚᱭ ᱠᱚᱲᱟ ᱛᱟᱨᱮ ᱚᱠᱚᱭ ᱛᱟᱨᱮ? ᱟᱫᱚ ᱫᱤᱱ ᱥᱟᱨᱟ ᱯᱷᱳᱱᱮᱢ ᱪᱷᱩᱴᱟᱹᱣ ᱠᱟᱱᱟ᱾ ᱵᱤᱡᱤ ᱪᱮᱫᱟᱜ ᱮ ᱞᱟᱹᱭ ᱠᱮᱜᱼᱟᱭ? ᱦᱳᱭ, ᱦᱳᱭ᱾ ᱤᱡᱤ ᱪᱮᱫᱟᱜ ᱮ ᱞᱟᱹᱭ ᱠᱮᱫᱟ? ᱢᱟᱱᱮ ᱤᱧ ᱫᱩᱧ ᱵᱟᱰᱟᱭᱟ ᱴᱮᱱᱥᱚᱱ ᱫᱚ ᱡᱚᱛᱚ ᱦᱚᱲᱟᱜ ᱡᱤᱵᱚᱱ ᱨᱮᱜᱮ ᱢᱮᱱᱟᱜᱼᱟ᱾ ᱡᱚᱛᱚ ᱦᱚᱲᱟᱜ ᱜᱮ ᱴᱮᱱᱥᱚᱱ᱾ ᱚᱱᱟ ᱴᱮᱱᱥᱚᱱ ᱱᱚᱝᱠᱟᱱ ᱡᱤᱱᱤᱥ ᱠᱟᱱᱟ, ᱢᱟᱱᱮ ᱯᱤᱪᱷᱟ ᱜᱮ ᱵᱟᱭ ᱵᱟᱹᱜᱤᱭᱟ᱾ ᱦᱳᱭ᱾ ᱚᱠᱟ ᱠᱚᱨᱮ, ᱚᱠᱟ ᱴᱟᱭᱤᱢ ᱨᱮ ᱛᱤᱨᱮ ᱛᱟᱨ ᱦᱤᱡᱩᱜᱼᱟ, ᱵᱟᱢ ᱵᱟᱲᱟᱭ ᱫᱟᱲᱮᱭᱟᱜᱼᱟ᱾ ᱦᱳᱭ, ᱵᱟᱢ ᱴᱷᱤᱠᱟᱹ᱾ ᱵᱩᱡᱷᱟᱹᱣ? ᱱᱤᱛᱚᱜ ᱟᱵᱚ ᱢᱮᱱᱟᱜ ᱵᱚᱱᱟ, ᱪᱮᱫ ᱛᱟᱨ ᱦᱟᱸᱜ ᱵᱚᱱ ᱴᱮᱱᱥᱚᱱ ᱜᱚᱫᱚᱜᱼᱟ? ᱪᱮᱫ ᱦᱟᱸᱜ ᱵᱚᱱ ᱴᱮᱱᱥᱚᱱᱚᱜᱼᱟ? ᱦᱮᱸ, ᱴᱷᱤᱠ ᱜᱮᱭᱟ ᱵᱚᱱ, ᱦᱩᱯᱴᱟᱹ ᱪᱮᱫ ᱛᱟᱨ ᱦᱟᱸᱜ ᱵᱚᱱ ᱴᱮᱱᱥᱚᱱᱚᱜᱼᱟ, ᱟᱵᱚ ᱜᱮᱵᱚᱱ ᱛᱟᱯᱚᱱ᱾ ᱢᱟᱱᱮ ᱴᱮᱱᱥᱚᱱ ᱫᱚ ᱚᱠᱟ ᱥᱮᱱ ᱛᱮ, ᱚᱠᱟ ᱠᱚᱬ ᱨᱮ, ᱚᱠᱟ ᱵᱷᱩᱜᱟᱹᱜ ᱨᱮ, ᱚᱠᱟ ᱥᱮᱱ ᱛᱮ ᱡᱮ ᱦᱤᱡᱩᱜᱼᱟ, ᱢᱟᱱᱮ ᱡᱮᱛᱮ ᱚᱲᱟᱜ ᱮᱢ ᱵᱚᱸᱫᱽ ᱜᱚᱫ ᱠᱟᱜ ᱨᱮᱦᱚᱸ ᱟᱢᱮᱢ ᱞᱟᱹᱭᱟ ᱵᱟᱝ ᱵᱚᱞᱚᱱᱟ ᱵᱷᱤᱛᱤᱨ ᱥᱮᱫ᱾ ᱦᱳᱭ᱾ ᱵᱚᱞᱚᱱ ᱜᱮᱭᱟ᱾ ᱠᱤᱱᱛᱩ ᱛᱤᱱ ᱨᱮ ᱵᱚᱞᱚ ᱟᱢᱟ ᱵᱟᱢ ᱴᱷᱤᱠᱟᱹ ᱫᱟᱲᱮᱭᱟᱜᱼᱟ᱾ ᱵᱟᱢ ᱴᱷᱤᱠᱟᱹ ᱫᱟᱲᱮᱭᱟᱜᱼᱟ᱾ ᱦᱳᱭ᱾ ᱟᱫᱚ, ᱚᱱᱠᱟᱱ ᱜᱮ ᱴᱮᱱᱥᱚᱱ ᱟᱫᱚ ᱫᱚ᱾ ᱥᱟᱨ, ᱟᱫᱚ ᱪᱮᱫ ᱵᱚᱱ ᱪᱤᱠᱟᱹ ᱞᱮᱠᱷᱟᱱ ᱵᱟᱵᱚᱱ ᱴᱮᱱᱥᱚᱱᱚᱜᱼᱟ? ᱪᱮᱫ ᱵᱚᱱ ᱪᱤᱠᱟᱹᱭᱟ? ᱦᱮᱸ? ᱚᱱᱮ ᱚᱱᱟ ᱪᱮᱫ ᱵᱚᱱ ᱪᱤᱠᱟᱹᱭᱟ, ᱟᱫᱚ ᱵᱟᱵᱚᱱ ᱨᱚᱯᱚᱲᱟ, ᱚᱱᱮ ᱚᱱᱟᱜᱮ ᱞᱟᱹᱭ ᱛᱟᱵᱚᱱ ᱯᱮ᱾ ᱚᱱᱟᱜᱮ᱾ ᱚᱱᱟᱜᱮ ᱟᱯᱮ ᱥᱟᱱᱟᱢ ᱠᱚ ᱞᱟᱹᱭ ᱛᱟᱵᱚᱱ ᱯᱮ, ᱪᱮᱫ ᱵᱚᱱ ᱪᱤᱠᱟᱹ ᱞᱮᱠᱷᱟᱱ ᱵᱟᱵᱚᱱ ᱴᱮᱱᱥᱚᱱᱚᱜᱼᱟ᱾ ᱴᱮᱱᱥᱚᱱᱚᱜᱼᱟ ᱵᱚᱱ᱾ ᱟᱨ ᱱᱚᱣᱟ ᱰᱟᱺᱜᱩᱣᱟᱹ ᱠᱚᱲᱟ ᱟᱨ ᱵᱟᱯᱞᱟ ᱠᱚᱲᱟ ᱤᱫᱤ ᱠᱟᱛᱮ ᱡᱟᱦᱟᱸ ᱞᱟᱹᱭ ᱦᱩᱭᱱᱟ, ᱚᱠᱚᱭ ᱯᱮ ᱠᱩᱥᱤ ᱠᱟᱜᱼᱟ ᱵᱮᱥ, ᱵᱟᱯᱮ ᱠᱩᱥᱤ ᱠᱟᱜᱼᱟ ᱵᱟᱨ ᱯᱮ ᱯᱚᱫ ᱚᱞ ᱛᱟᱵᱚᱱ᱾ ᱦᱳᱭ᱾ ᱡᱩᱫᱤ ᱵᱟᱹᱲᱤᱡ ᱞᱮ ᱞᱟᱹᱭ ᱠᱟᱜᱼᱟ, ᱚᱱᱟ ᱠᱷᱮᱢᱟ ᱠᱟᱞᱮ ᱯᱮ᱾ ᱦᱳᱭ᱾ ᱚᱱᱟ ᱦᱚᱸ ᱚᱞ ᱢᱟᱫᱽᱫᱷᱚᱢ ᱛᱮ ᱵᱟᱲᱟᱭ ᱦᱚᱪᱚ ᱞᱮᱯᱮ᱾ ᱦᱳᱭ᱾ ᱱᱮᱜᱼᱮ ᱱᱤᱭᱟᱹ ᱜᱮ ᱚᱠᱟ ᱞᱮᱠᱟᱱ ᱠᱩᱲᱤ ᱠᱚᱵᱚᱱ ᱵᱟᱯᱞᱟᱜ ᱟᱵᱚᱱ, ᱪᱚᱨᱚᱠ ᱠᱩᱱ ᱥᱮ ᱚᱱᱠᱟ ᱞᱮᱠᱟᱱ ᱠᱷᱟᱱ ᱫᱚ ᱴᱮᱱᱥᱚᱱ ᱵᱟᱝ ᱦᱤᱡᱩᱜᱼᱟ᱾ ᱦᱳᱭ, ᱦᱳᱭ᱾ ᱚᱱᱟ ᱡᱚᱛᱚᱱᱟᱜ ᱞᱟᱹᱭ ᱛᱟᱵᱚᱱ ᱯᱮ᱾ ᱱᱚᱜᱼᱚᱭ ᱱᱚᱝᱠᱟ ᱠᱟᱛᱷᱟ ᱢᱟ ᱮᱱᱠᱷᱟᱱ ᱡᱚᱦᱟᱨ ᱜᱮ᱾ ᱡᱚᱦᱟᱨ᱾ ᱡᱚᱦᱟᱨ᱾